ᱥᱟᱱᱛᱟᱞᱤ ᱡᱤᱠᱮ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱣᱟ ᱨᱮᱫᱚ SSC, NET, SET, TET, school, college, university ᱥᱟᱱᱟᱢ ᱞᱮᱠᱟᱱᱟᱜ ᱥᱟᱱᱛᱟᱲᱤ ᱵᱤᱱᱤᱰ ᱠᱚᱨᱮ ᱦᱤᱡᱩᱜ ᱞᱮᱠᱟᱱᱟᱜ ᱠᱩᱠᱞᱤ ᱞᱟᱹᱱᱟᱹᱭ ᱟᱛᱮ ᱥᱟᱯᱲᱟᱣ ᱟᱠᱟᱱᱟ᱾ ᱛᱮᱦᱮᱧᱟᱜ ᱯᱩᱭᱞᱩ ᱵᱷᱤᱰᱤᱭᱳ ᱨᱮᱫᱚ ᱵᱚ ᱧᱮᱞᱟ ᱥᱟᱱᱛᱟᱞᱤ ᱡᱤᱠᱮ ᱥᱮ ᱥᱟᱱᱛᱟᱲᱤ ᱞᱟᱥᱮᱨ ᱦᱟᱛᱟᱝ ᱢᱩᱨᱟᱹᱭ ᱯᱟᱨᱴ 1᱾ 10 ᱜᱚᱴᱟᱝ ᱠᱩᱠᱞᱤ ᱞᱟᱹᱱᱟᱹᱭᱟᱱ ᱛᱮ ᱛᱮᱭᱟᱨ ᱟᱠᱟᱱᱟ ᱱᱚᱣᱟ ᱫᱚ᱾ ᱫᱮᱞᱟ ᱛᱚᱵᱮ ᱵᱚᱱ ᱮᱛᱚᱦᱚᱵ ᱞᱮᱜᱮ᱾ 1 ᱱᱟᱢᱵᱟᱨ ᱠᱩᱠᱞᱤ, ᱥᱟᱱᱛᱟᱲᱤ ᱯᱟᱹᱨᱥᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ? ᱮ ᱚᱥᱴᱨᱤᱠ, ᱵᱤ ᱫᱨᱟᱵᱤᱲ, ᱥᱤ ᱜᱨᱤᱠ, ᱰᱤ ᱪᱤᱱᱟ ᱛᱤᱵᱵᱚᱛᱤᱭᱚ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱮ ᱚᱥᱴᱨᱤᱠ᱾ ᱥᱟᱱᱛᱟᱲᱤ ᱯᱟᱹᱨᱥᱤ ᱫᱚ ᱚᱥᱴᱨᱤᱠ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ᱾ 2 ᱱᱟᱢᱵᱟᱨ ᱠᱚᱥᱪᱮᱱ, ᱥᱟᱱᱛᱟᱲᱤ ᱯᱟᱹᱨᱥᱤ ᱢᱟᱦᱟ ᱫᱚ ᱚᱠᱟ ᱢᱟᱹᱦᱤᱛ ᱢᱟᱱᱟᱜ ᱠᱟᱱᱟ? ᱮ 21ᱥᱮ ᱰᱤᱥᱮᱢᱵᱚᱨ, ᱵᱤ 22 ᱰᱤᱥᱮᱢᱵᱚᱨ, ᱥᱤ 23 ᱰᱤᱥᱮᱢᱵᱚᱨ ᱥᱮ ᱰᱤ 24 ᱰᱤᱥᱮᱢᱵᱚᱨ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱵᱤ 22ᱥᱮ ᱰᱤᱥᱮᱢᱵᱚᱨ᱾ ᱥᱟᱱᱛᱟᱲᱤ ᱯᱟᱹᱨᱥᱤ ᱢᱟᱦᱟ ᱫᱚ 22 ᱰᱤᱥᱮᱢᱵᱚᱨ ᱢᱟᱹᱦᱤᱛ ᱢᱟᱱᱟᱜ ᱠᱟᱱᱟ᱾ 3 ᱱᱟᱢᱵᱟᱨ ᱠᱩᱠᱞᱤ, ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ ᱫᱚ ᱚᱠᱟ ᱡᱮᱞᱟ ᱨᱮ ᱡᱟᱱᱟᱢ ᱞᱮᱱᱟ? ᱮ ᱯᱩᱨᱩᱞᱤᱭᱟᱹ, ᱵᱤ ᱵᱟᱸᱠᱩᱲᱟ, ᱥᱤ ᱢᱮᱫᱽᱱᱤᱯᱩᱨ ᱥᱮ ᱰᱤ ᱵᱚᱨᱫᱷᱚᱢᱟᱱ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱥᱤ ᱢᱮᱫᱽᱱᱤᱯᱩᱨ᱾ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ ᱫᱚ ᱢᱮᱫᱽᱱᱤᱯᱩᱨ ᱡᱮᱞᱟ ᱨᱮ ᱡᱟᱱᱟᱢ ᱞᱮᱱᱟ᱾ 4 ᱱᱟᱢᱵᱟᱨ ᱠᱩᱠᱞᱤ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱚᱦᱚ ᱥᱮᱨᱮᱧ ᱫᱚ ᱚᱠᱚᱭᱟᱜ ᱚᱞ ᱠᱟᱱᱟ? ᱮ ᱯᱚᱱᱰᱤᱛ ᱨᱚᱜᱷᱩᱱᱟᱛᱷ ᱢᱩᱨᱢᱩ, ᱵᱤ ᱦᱚᱨᱚᱯᱨᱚᱥᱟᱫᱽ ᱢᱩᱨᱢᱩ, ᱥᱤ ᱥᱟᱹᱫᱷᱩ ᱨᱟᱢᱪᱟᱸᱫᱽ ᱢᱩᱨᱢᱩ ᱥᱮ D Sarada Prasad ᱠᱤᱥᱠᱩ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ C Sadhu Ramchand Murmu. ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ ᱫᱚ ᱥᱮᱨᱮᱧ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱠᱟᱱᱟ᱾ 5 ᱱᱟᱢᱵᱟᱨ ᱠᱩᱠᱞᱤ, ᱱᱟᱦᱟᱜ ᱡᱩᱜᱽ ᱨᱮᱱ ᱠᱷᱮᱨᱣᱟᱞ ᱦᱚᱯᱚᱱ ᱫᱚ ᱚᱠᱚᱭᱟᱜ ᱚᱞ ᱠᱟᱱᱟ? A Doman Hansda, B Shyam Sundar Hembrom, C Harihar Hansda, ᱥᱮ D Kherwal Soren? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ B Shyam Sundar Hembrom. ᱱᱟᱦᱟᱜ ᱡᱩᱜᱽ ᱨᱮᱱ ᱠᱷᱮᱨᱣᱟᱞ ᱦᱚᱯᱚᱱ ᱫᱚ ᱥᱭᱟᱢ ᱥᱩᱱᱫᱚᱨ ᱦᱮᱢᱵᱨᱚᱢᱟᱜ ᱚᱞ ᱠᱟᱱᱟ᱾ 6 ᱱᱟᱢᱵᱟᱨ ᱠᱩᱠᱞᱤ, ᱨᱚᱢᱡᱷᱚᱢ ᱯᱟᱛᱟᱢᱟᱹᱭ ᱯᱩᱛᱷᱤ ᱫᱚ ᱪᱮᱫ ᱯᱩᱛᱷᱤ ᱠᱟᱱᱟ? A ᱜᱟᱭᱟᱱ ᱯᱩᱛᱷᱤ, B ᱚᱱᱚᱬᱦᱮ ᱯᱩᱛᱷᱤ, C ᱜᱟᱢ ᱠᱟᱹᱦᱱᱤ, ᱥᱮ D ᱡᱤᱞᱤᱧ ᱠᱟᱹᱦᱱᱤ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ D ᱡᱤᱞᱤᱧ ᱠᱟᱹᱦᱱᱤ᱾ ᱨᱚᱢᱡᱷᱚᱢ ᱯᱟᱛᱟᱢᱟᱹᱭ ᱯᱩᱛᱷᱤ ᱫᱚ ᱡᱤᱞᱤᱧ ᱠᱟᱹᱦᱱᱤ ᱯᱩᱛᱷᱤ ᱠᱟᱱᱟ᱾ 7 ᱱᱟᱢᱵᱟᱨ ᱠᱩᱠᱞᱤ, ᱥᱤᱢ ᱜᱚᱛᱚᱢ ᱨᱮᱭᱟᱜ ᱵᱷᱮᱱᱛᱟ ᱢᱮᱱᱮᱛ ᱫᱚ ᱪᱮᱫ ᱠᱟᱱᱟ? A ᱪᱤᱱᱤ, B ᱵᱩᱞᱩᱝ, C ᱮᱸᱜᱟᱛ ᱛᱚᱣᱟ, ᱥᱮ D ᱜᱩᱲ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ B ᱵᱩᱞᱩᱝ᱾ ᱥᱤᱢ ᱜᱚᱛᱚᱢ ᱨᱮᱭᱟᱜ ᱵᱷᱮᱱᱛᱟ ᱢᱮᱱᱮᱛ ᱫᱚ ᱠᱟᱱᱟ ᱵᱩᱞᱩᱝ᱾ 8 ᱱᱟᱢᱵᱟᱨ ᱠᱩᱠᱞᱤ, ᱠᱩᱫᱩᱢ ᱨᱮ ᱠᱩᱲᱤᱫ ᱠᱩᱲᱤᱫ, ᱢᱟ ᱞᱟᱹᱭ ᱢᱮ ᱪᱮᱫ ᱠᱟᱱᱟ? ᱮᱨ ᱨᱮᱢᱟ ᱤᱛᱟᱹ ᱵᱟᱹᱱᱩᱜ, ᱡᱚ ᱨᱮᱢᱟ ᱡᱟᱝ ᱵᱟᱹᱱᱩᱜ᱾ A ᱛᱤᱨᱤᱞ ᱵᱤᱞᱤ, B ᱞᱩᱢᱟᱹᱝ, C ᱩᱫ, ᱥᱮ D ᱯᱩᱴᱠᱟᱹ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ D ᱯᱩᱴᱠᱟᱹ᱾ 9 ᱱᱚᱢᱵᱚᱨ ᱠᱩᱠᱞᱤ, ᱦᱚᱲ ᱦᱚᱯᱚᱱᱟᱜ ᱡᱟᱹᱛᱤᱭᱟᱹᱨᱤ ᱥᱟᱯᱟᱵ ᱫᱚ ᱪᱮᱫ ᱠᱟᱱᱟ? A ᱠᱟᱹᱯᱤ, B ᱦᱟᱯᱟ, C ᱟᱜᱼᱥᱟᱨ, ᱥᱮ D ᱛᱟᱲᱣᱟᱨᱤ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ C ᱟᱜᱼᱥᱟᱨ᱾ ᱦᱚᱲ ᱦᱚᱯᱚᱱᱟᱜ ᱡᱟᱹᱛᱤᱭᱟᱹᱨᱤ ᱥᱟᱯᱟᱵ ᱫᱚ ᱠᱟᱱᱟ ᱟᱜᱼᱥᱟᱨ᱾ 10 ᱱᱟᱢᱵᱟᱨ ᱠᱩᱠᱞᱤ, ᱱᱚᱣᱟ ᱜᱮ ᱢᱩᱪᱟᱹᱫ ᱠᱩᱠᱞᱤ᱾ ᱢᱩᱨᱩᱠ ᱟᱹᱲᱟᱹ ᱨᱮᱭᱟᱜ ᱢᱤᱫ ᱢᱮᱱᱮᱛᱟᱱ ᱟᱹᱲᱟᱹ ᱫᱚ ᱚᱠᱟ ᱠᱟᱱᱟ? ᱮ ᱞᱮᱞᱦᱟ, ᱵᱤ ᱟᱹᱠᱤᱞᱟᱱ, ᱥᱤ ᱥᱤᱠᱷᱱᱟᱹᱛ, ᱥᱮ ᱰᱤ ᱥᱮᱭᱟᱱ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱮ ᱞᱮᱞᱦᱟ᱾ ᱢᱩᱨᱩᱠ ᱟᱹᱲᱟᱹ ᱨᱮᱭᱟᱜ ᱢᱤᱫ ᱢᱮᱱᱮᱛᱟᱱ ᱟᱹᱲᱟᱹ ᱫᱚ ᱠᱟᱱᱟ ᱞᱮᱞᱦᱟ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱯᱮ ᱞᱟᱹᱭᱟ᱾ ᱥᱟᱶᱛᱮ ᱱᱚᱣᱟ ᱪᱮᱱᱮᱞ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱟᱞᱚ ᱯᱮ ᱦᱤᱲᱤᱧ ᱢᱟ᱾ ᱱᱟᱣᱟ ᱱᱟᱣᱟ ᱟᱯᱰᱮᱴ ᱧᱟᱢ ᱞᱟᱹᱜᱤᱫ ᱥᱩᱨ ᱨᱮ ᱢᱮᱱᱟᱜ ᱜᱷᱚᱱᱴᱤ ᱵᱟᱴᱚᱱ ᱦᱚᱸ ᱫᱟᱵᱟᱣ ᱛᱚᱨᱟᱭ ᱯᱮ᱾ ᱟᱨ ᱥᱟᱱᱛᱟᱞᱤ ᱡᱤᱠᱮ ᱯᱷᱮᱥᱵᱩᱠ ᱯᱮᱡᱽ ᱨᱮ ᱯᱷᱚᱞᱳᱭᱤᱧ ᱯᱮ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱱᱚᱣᱟ ᱠᱩᱠᱞᱤ ᱞᱟᱹᱱᱟᱹᱭ ᱨᱮᱱᱟᱜ PDF link ᱮᱢ ᱦᱩᱭ ᱠᱟᱱᱟ᱾ PDF ᱨᱮ ᱠᱞᱤᱠ ᱠᱟᱛᱮ ᱯᱮ ᱰᱟᱣᱩᱱᱞᱳᱰ ᱫᱟᱲᱮᱭᱟᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾